ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱫ ᱞᱤᱧ ᱛᱮᱦᱮᱧ ᱨᱚᱱᱚᱲ ᱨᱮᱱᱟᱜ ᱟᱨ ᱢᱤᱫᱴᱟᱝ ᱱᱟᱣᱟ ᱡᱚᱠᱷᱮ ᱵᱚᱱ ᱧᱮᱞᱟ, ᱚᱱᱟ ᱫᱚ ᱦᱩᱭᱩᱜ ᱠᱟᱱᱟ ᱦᱟᱱᱟᱣ᱾ ᱟᱫᱚ ᱦᱟᱱᱟᱣ ᱫᱚ ᱪᱮᱫ ᱠᱟᱱᱟ? ᱵᱟ ᱚᱱᱟ ᱫᱚ ᱢᱤᱫᱴᱟᱝ ᱯᱟᱹᱨᱤᱥ, ᱡᱟᱦᱟᱸ ᱟᱹᱲᱟᱹ ᱠᱚᱨᱮᱱᱟᱜ ᱯᱟᱹᱨᱤᱥ ᱠᱷᱚᱱᱟᱜ ᱢᱤᱫᱴᱟᱝ ᱦᱟᱱᱟᱣ᱾ ᱟᱫᱚ ᱱᱚᱣᱟ ᱢᱟᱲᱟᱝ ᱨᱮᱵᱚᱱ ᱧᱮᱞ ᱟᱠᱟᱫ ᱜᱮᱭᱟ, ᱯᱟᱹᱨᱤᱥ ᱫᱚ, ᱟᱹᱲᱟᱹ ᱠᱚᱨᱮᱱᱟᱜ ᱯᱟᱹᱨᱤᱥ ᱫᱚ ᱟᱨᱮ ᱴᱷᱮᱱ ᱦᱟᱹᱴᱤᱧ ᱟᱠᱟᱱᱟ᱾ ᱚᱱᱟ ᱫᱚ ᱧᱩᱱᱩᱢ, ᱩᱧᱩᱢ, ᱠᱟᱱᱣᱟ, ᱟᱨ ᱜᱩᱱᱩᱱ, ᱛᱚᱱᱚᱲ, ᱛᱚᱱᱚᱝ, ᱟᱨ ᱜᱟᱹᱱᱟᱹᱴ, ᱦᱟᱱᱟᱣ ᱟᱨ ᱡᱮᱱᱮᱛ᱾ ᱟᱫᱚ ᱱᱚᱣᱟ ᱢᱟᱲᱟᱝ ᱨᱮ ᱢᱤᱢᱤᱫᱴᱟᱝ ᱵᱚᱱ ᱧᱮᱞ ᱟᱠᱟᱫ ᱜᱮᱭᱟ, ᱠᱷᱚᱛ ᱠᱮ ᱠᱷᱚᱛ ᱢᱤᱫᱴᱟᱝ ᱢᱤᱫᱴᱟᱝ ᱛᱮ ᱩᱪᱷᱟᱹᱱ ᱟᱠᱟᱱᱟ, ᱧᱮᱞ ᱟᱠᱟᱫ ᱜᱮᱭᱟᱵᱚᱱ᱾ ᱟᱫᱚ ᱛᱮᱦᱮᱧ ᱫᱚᱵᱚᱱ ᱧᱮᱞᱟ ᱦᱟᱱᱟᱣ ᱯᱟᱹᱨᱤᱥ ᱟᱹᱲᱟᱹ ᱫᱚ ᱪᱮᱫ ᱠᱚ ᱢᱮᱛᱟᱜᱼᱟ, ᱫᱮᱞᱟ ᱵᱚᱱ ᱧᱮᱞᱟ᱾ ᱟᱫᱚ ᱢᱟ ᱚᱱᱟ ᱮᱛᱚᱦᱚᱵ ᱢᱟᱲᱟᱝ ᱨᱮ ᱥᱟᱱᱟᱢ ᱠᱚᱴᱷᱮᱱ ᱱᱮᱦᱚᱨᱚᱜ ᱠᱟᱹᱱᱟᱹᱧ, ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫᱼᱟ ᱟᱨ ᱵᱟᱝᱢᱟ ᱱᱟᱣᱟ ᱜᱮᱵᱚᱱ ᱧᱮᱞᱮᱜᱼᱟ, ᱢᱟ ᱮᱱᱠᱷᱟᱱ ᱥᱟᱱᱟᱢ ᱠᱚ ᱥᱟᱵᱥᱠᱨᱟᱭᱤᱵ ᱢᱟ ᱟᱨ ᱞᱟᱭᱤᱠ ᱢᱟ, ᱠᱚᱢᱮᱱᱴ ᱢᱟ᱾ ᱢᱟ ᱛᱚᱵᱮ ᱵᱚᱱ ᱧᱮᱞᱟ ᱦᱟᱱᱟᱣ ᱯᱟᱹᱨᱤᱥ ᱟᱹᱲᱟᱹ ᱫᱚ ᱪᱮᱫ ᱠᱚ ᱢᱮᱛᱟᱜᱼᱟ᱾ ᱟᱫᱚ ᱚᱱᱮ ᱦᱟᱱᱟᱣ ᱯᱟᱹᱨᱤᱥ ᱟᱹᱲᱟᱹ ᱫᱚ ᱱᱚᱣᱟ ᱦᱟᱱᱟᱣ ᱱᱟᱦᱟᱜ ᱚᱱᱮ ᱦᱚᱦᱚᱭ ᱞᱮᱠᱟ ᱟᱸᱡᱚᱢᱚᱜ ᱠᱟᱱᱟ, ᱡᱟᱦᱟᱸ ᱦᱚᱦᱚᱭ ᱞᱮᱠᱟ, ᱚᱱᱟ ᱫᱚ ᱚᱠᱟ ᱞᱮᱠᱟ? ᱵᱟᱝᱟ, ᱮᱦᱚ, ᱮᱛᱮᱦᱚ, ᱮ, ᱮᱜᱚ, ᱦᱮᱸᱫᱟᱭᱟ, ᱦᱮᱸᱫᱟ, ᱮᱛᱮᱦᱚ, ᱟᱨ ᱵᱟᱝᱠᱷᱟᱱ ᱫᱚ ᱟᱨ ᱢᱤᱫᱴᱟᱝ ᱵᱚᱱ ᱧᱮᱞᱟ, ᱫᱮᱞᱟ, ᱫᱮᱞᱟ ᱥᱮ, ᱢᱟᱥᱮ, ᱟᱨ ᱵᱚᱱ ᱧᱮᱞᱟ, ᱮᱢᱟᱱ ᱠᱚᱵᱚᱱ ᱦᱚᱦᱚ ᱟᱠᱚᱣᱟ, ᱮᱢᱛᱤ ᱜᱩᱱᱤ ᱜᱩᱱᱤ, ᱯᱩᱥᱤ ᱵᱚᱱ ᱦᱚᱦᱚ ᱟᱠᱚᱣᱟ, ᱥᱮᱛᱟ ᱵᱚᱱ ᱦᱚᱦᱚ ᱟᱠᱚᱣᱟ ᱞᱮ ᱞᱮ, ᱵᱟᱠᱷᱟᱱ ᱫᱚ ᱰᱩᱨ ᱰᱩᱨ ᱠᱟᱛᱮ ᱵᱚᱱ ᱰᱩᱨ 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 ᱰᱩᱨᱩᱡ, ᱟᱨ ᱚᱱᱮ ᱚᱱᱠᱟ ᱢᱤᱢᱤᱫᱴᱟᱝ ᱡᱟᱦᱟᱸ ᱱᱚᱜᱼᱚ ᱱᱚᱝᱠᱟ ᱦᱚᱦᱚᱣᱟᱜ ᱞᱮᱠᱟᱱᱟᱜ ᱫᱚ ᱦᱟᱭᱟ, ᱦᱟᱭ, ᱦᱟᱭ ᱨᱮ, ᱱᱚᱜᱼᱚᱭ ᱱᱟᱦᱟᱜ ᱱᱚᱜᱼᱚ ᱱᱚᱝᱠᱟᱱᱟᱜ ᱫᱚ ᱢᱤᱢᱤᱫᱴᱟᱝ, ᱚᱱᱟ ᱠᱚᱫᱚ ᱢᱮᱛᱟᱜ ᱠᱟᱱᱟ ᱦᱟᱱᱟᱣ ᱯᱟᱹᱨᱤᱥ ᱟᱹᱲᱟᱹ᱾ ᱚᱸᱰᱮ ᱵᱚᱱ ᱧᱮᱞᱮᱜᱼᱟ ᱡᱮ ᱦᱟᱭ ᱨᱮ, ᱢᱮᱱ ᱠᱟᱛᱮ ᱵᱚᱱ ᱨᱚᱲᱟ, ᱵᱟᱝᱠᱷᱟᱱ ᱫᱚ ᱦᱚᱦᱚᱭᱮᱫᱼᱟ ᱵᱚᱱ ᱪᱮᱫ ᱪᱚ ᱱᱟᱜ, ᱮᱞᱟ, ᱫᱮᱞᱟ, ᱟᱨ ᱵᱟᱠᱷᱟᱱ ᱫᱚ ᱦᱚᱦᱚ ᱟᱠᱚ ᱨᱮᱢᱟ ᱞᱟᱹ, ᱵᱟᱠᱷᱟᱱ ᱞᱮ, ᱵᱟᱠᱷᱟᱱ ᱫᱚ ᱰᱩᱨ ᱠᱟᱛᱮ ᱥᱩᱠᱨᱤ ᱠᱚ ᱦᱚᱦᱚ ᱟᱠᱚ ᱞᱮᱠᱟ᱾ ᱵᱟᱝ ᱮ ᱦᱟᱯᱮ, ᱮᱞᱟ, ᱫᱮᱞᱟ, ᱢᱟᱥᱮ, ᱮᱜᱳ, ᱢᱟᱛᱮ, ᱦᱮᱸᱫᱟᱭᱟ, ᱢᱟᱥᱮ, ᱱᱚᱜᱼᱚ ᱱᱚᱝᱠᱟᱱᱟᱜ ᱱᱟᱦᱟᱜ ᱵᱚᱱ ᱧᱮᱞ ᱠᱮᱫᱟ᱾ ᱱᱚᱜᱼᱚ ᱱᱚᱣᱟ ᱫᱚᱠᱚ ᱢᱮᱛᱟᱜ ᱠᱟᱱᱟ ᱦᱟᱱᱟᱣ ᱯᱟᱹᱨᱤᱥ ᱟᱹᱲᱟᱹ᱾ ᱟᱫᱚ ᱱᱚᱜᱼᱚᱭ ᱢᱤᱫᱴᱟᱝ ᱟᱹᱭᱟᱹᱛ ᱨᱮ ᱱᱚᱜᱼᱚ ᱱᱚᱝᱠᱟᱱᱟᱜ ᱠᱚᱦᱚᱸ ᱢᱤᱫᱴᱟᱝ ᱟᱹᱭᱟᱹᱛ ᱵᱚᱱ ᱧᱮᱞ ᱜᱮᱭᱟ, ᱡᱮ ᱚᱸᱰᱮ ᱫᱚ, ᱚᱸᱰᱮ ᱠᱩᱠᱞᱤ ᱨᱟᱠᱟᱵᱼᱟ, ᱮᱱᱠᱷᱟᱱ ᱱᱚᱣᱟ ᱫᱚ ᱪᱮᱫ ᱯᱟᱹᱨᱤᱥ ᱟᱹᱲᱟᱹ ᱠᱟᱱᱟ? ᱟᱫᱚ ᱚᱸᱰᱮ ᱫᱚ ᱚᱱᱟ ᱜᱮ ᱱᱟᱦᱟᱜ ᱦᱟᱱᱟᱣ ᱯᱟᱹᱨᱤᱥ ᱟᱹᱲᱟᱹ᱾ ᱟᱫᱚ ᱱᱚᱜᱼᱚᱭ ᱢᱤᱫᱴᱟᱝ ᱛᱮᱵᱚᱱ ᱧᱮᱞ ᱟᱹᱜᱩ ᱠᱮᱫ ᱜᱮᱭᱟ ᱦᱟᱱᱟᱣ ᱯᱟᱹᱨᱤᱥ ᱟᱹᱲᱟᱹ᱾ ᱟᱫᱚ ᱵᱩᱡᱷᱟᱹᱜ ᱠᱟᱱ ᱜᱮᱭᱟ᱾ ᱟᱫᱚ ᱦᱟᱱᱟᱣ ᱯᱟᱹᱨᱤᱥ ᱟᱹᱲᱟᱹ ᱱᱚᱣᱟ ᱫᱚ ᱱᱟᱦᱟᱜ ᱱᱚᱝᱠᱟ ᱦᱚᱸ ᱯᱟᱲᱟᱜᱼᱟ, ᱵᱤᱱᱤᱰ ᱨᱮ ᱦᱤᱡᱩᱜᱼᱟ, ᱦᱟᱱᱟᱣ ᱯᱟᱹᱨᱤᱥ ᱟᱹᱲᱟᱹ ᱫᱚ ᱪᱮᱫ ᱠᱚ ᱢᱮᱛᱟᱜᱼᱟ? ᱚᱱᱟ ᱫᱚ ᱟᱹᱭᱟᱹᱛ ᱢᱤᱫᱴᱟᱝ ᱚᱞ ᱯᱮ᱾ ᱟᱫᱚ ᱱᱚᱜᱼᱚ ᱱᱚᱝᱠᱟ ᱵᱚ ᱚᱞᱟ᱾ ᱡᱟᱦᱟᱱᱟᱜ ᱜᱮ ᱱᱟᱦᱟᱜ ᱢᱤᱫᱴᱟᱝ, ᱚᱱᱟ ᱱᱚᱜᱼᱚ ᱱᱚᱣᱟ ᱠᱚᱵᱚᱱ ᱢᱮᱱ ᱟᱹᱜᱩ ᱠᱮᱫ ᱫᱚ, ᱮ, ᱮᱛᱮ, ᱦᱚ, ᱢᱟᱥᱮ, ᱫᱮᱞᱟ ᱥᱮ, ᱦᱟᱯᱮ, ᱮᱞᱟ, ᱚᱱᱮ ᱚᱱᱠᱟ ᱞᱟᱜᱟᱣ ᱠᱟᱛᱮᱫ ᱚᱸᱰᱮ ᱚᱱᱟ ᱤᱫᱤ ᱠᱟᱛᱮᱫ ᱵᱚᱱ ᱢᱤᱫᱴᱟᱝ ᱟᱹᱲᱟᱹ ᱵᱚᱱ ᱥᱟᱢᱵᱟᱣᱟ ᱟᱨ ᱚᱱᱟ ᱟᱹᱲᱟᱹ ᱤᱫᱤ ᱠᱟᱛᱮᱫ ᱢᱤᱫᱴᱟᱝ ᱟᱹᱭᱟᱹᱛ ᱵᱚ ᱵᱮᱱᱟᱣᱟ᱾ ᱢᱮᱱᱠᱷᱟᱱ ᱱᱚᱣᱟ ᱦᱟᱱᱟᱣ ᱤᱫᱤ ᱠᱟᱛᱮᱫ ᱫᱚ ᱟᱹᱰᱤ ᱛᱮᱫ ᱫᱚ ᱱᱟᱦᱟᱜ ᱵᱟᱹᱪᱩᱜ ᱟᱱᱟᱝ, ᱱᱤᱝᱠᱟᱹᱱ ᱫᱷᱟᱨᱟ ᱜᱮᱭᱟ, ᱯᱟᱞᱮ ᱵᱚ ᱵᱩᱡᱷᱟᱹᱣ ᱥᱟᱹᱛ ᱤᱫᱤ ᱠᱮᱜᱼᱟ᱾ ᱟᱫᱚ ᱱᱤᱱᱟᱹᱜ ᱨᱮᱜᱮ ᱵᱚᱱ ᱢᱩᱪᱟᱹᱫᱟ᱾ ᱢᱟ ᱮᱱᱠᱷᱟᱱ ᱥᱟᱱᱟᱢ ᱠᱚᱴᱷᱮᱱ ᱡᱚᱦᱟᱨ᱾